ᱟᱢ ᱡᱩᱫᱤ ᱠᱚᱲᱟ ᱦᱩᱭ ᱠᱟᱛᱮ ᱠᱳᱱᱳ ᱤᱱᱠᱟᱢ ᱵᱟᱹᱱᱩᱜ ᱛᱟᱢᱟ, ᱫᱮᱱ ᱱᱚᱣᱟ ᱡᱚᱱᱚᱢ ᱫᱚ ᱪᱮᱫ ᱫᱚᱥᱟᱨ ᱡᱚᱱᱚᱢ ᱨᱮᱦᱚᱸ ᱵᱟᱯᱞᱟ ᱵᱟᱝ ᱦᱩᱭᱩᱜ ᱛᱟᱢᱟ᱾ ᱱᱚᱣᱟ ᱫᱚ ᱤᱧᱟᱹᱜ ᱠᱟᱛᱷᱟ ᱫᱚ ᱵᱟᱝ ᱠᱟᱱᱟ, ᱥᱚᱢᱟᱡᱽ ᱨᱮᱱ ᱦᱚᱲᱟᱜ ᱠᱟᱛᱷᱟ ᱠᱟᱱᱟ᱾ ᱢᱤᱫᱴᱟᱝ ᱠᱚᱲᱟ ᱜᱤᱫᱽᱨᱟᱹᱣᱟᱜ ᱩᱢᱮᱨ 18 ᱴᱩ 20 ᱦᱩᱭ ᱥᱟᱹᱛ ᱞᱮᱱᱠᱷᱟᱱ ᱜᱮ ᱟᱡ ᱨᱮᱱ ᱟᱭᱳ ᱵᱟᱵᱟ ᱛᱟᱹᱠᱤᱱ ᱠᱤᱱ ᱢᱮᱛᱟᱭᱟ, "ᱡᱟᱦᱟᱱᱟᱜ ᱜᱮ ᱠᱚᱨᱟᱣ ᱢᱮ, ᱢᱮᱱᱫᱚ ᱨᱳᱡᱽᱜᱟᱨ ᱢᱮ᱾" ᱟᱨ ᱥᱮᱢ ᱩᱢᱮᱨ ᱨᱮᱱ ᱠᱩᱲᱤ ᱜᱤᱫᱽᱨᱟᱹ ᱫᱚᱵᱚᱱ ᱢᱮᱛᱟᱭᱟ, "ᱢᱟᱹᱭ, ᱵᱷᱟᱜᱮ ᱞᱮᱠᱟ ᱯᱟᱲᱦᱟᱜ ᱢᱮ, ᱪᱟᱹᱠᱨᱤ ᱵᱟᱞᱟ ᱠᱚᱲᱟ ᱴᱷᱮᱱ ᱞᱮ ᱡᱟᱶᱟᱭ ᱫᱟᱲᱮᱭᱟᱢ ᱢᱟ᱾" ᱛᱮᱦᱮᱧᱟᱜ ᱱᱚᱣᱟ ᱵᱷᱤᱰᱤᱭᱳ ᱧᱮᱞ ᱛᱟᱭᱚᱢ ᱯᱷᱮᱢᱤᱱᱤᱥᱴ ᱠᱚ ᱮᱜᱮᱨᱤᱧᱟ ᱟᱨ ᱮᱱᱴᱤ ᱯᱷᱮᱢᱤᱱᱤᱡᱚᱢ ᱨᱮᱱᱟᱜ ᱛᱚᱠᱢᱟ ᱦᱚᱸᱠᱚ ᱮᱢᱟᱹᱧᱟ᱾ ᱢᱮᱱᱠᱷᱟᱱ ᱥᱟᱹᱨᱤ ᱠᱟᱛᱷᱟ ᱫᱚ ᱦᱩᱭᱩᱜ ᱠᱟᱱᱟ, ᱱᱚᱣᱟ ᱵᱷᱤᱰᱤᱭᱳ ᱫᱚ ᱫᱤᱥᱚᱢ ᱨᱮᱱ ᱛᱤᱨᱞᱟᱹ ᱦᱚᱯᱚᱱ ᱫᱩᱥᱟᱹᱣ ᱞᱟᱹᱜᱤᱫ ᱫᱚ ᱵᱮᱱᱟᱣ ᱵᱟᱝ ᱦᱩᱭᱩᱜ ᱠᱟᱱᱟ᱾ ᱟᱵᱚᱣᱟᱜ ᱥᱚᱢᱟᱡᱽ ᱨᱮᱱ ᱦᱚᱲᱟᱜ ᱢᱚᱱᱮ ᱵᱷᱤᱛᱤᱨ ᱨᱮ ᱡᱟᱦᱟᱸ ᱥᱟᱹᱨᱤ ᱠᱟᱛᱷᱟ ᱩᱠᱩ ᱠᱟᱛᱮ ᱢᱮᱱᱟᱜ ᱟᱠᱟᱫᱟ, ᱚᱱᱟᱜᱮ ᱠᱷᱚᱸᱫᱽᱨᱚᱝ ᱧᱟᱢ ᱠᱟᱛᱮ ᱟᱯᱮ ᱠᱚ ᱥᱟᱢᱟᱝ ᱨᱮ ᱥᱚᱫᱚᱨ ᱦᱩᱭᱩᱜ ᱠᱟᱱᱟ᱾ ᱟᱨ ᱡᱟᱛᱮ ᱠᱚᱨᱮ ᱚᱱᱠᱟᱱ ᱩᱭᱦᱟᱹᱨ ᱵᱷᱟᱵᱽᱱᱟ ᱪᱮᱧᱡᱚᱜ ᱢᱟ, ᱚᱱᱟ ᱨᱮᱱᱟᱜ ᱦᱚᱸ ᱨᱤᱠᱟᱹᱭ ᱦᱩᱭᱩᱜ ᱛᱟᱵᱚᱱᱟ᱾ ᱠᱤᱪᱷᱩ ᱫᱤᱱ ᱢᱟᱲᱟᱝ ᱵᱮᱝᱜᱟᱞᱩᱨᱩ ᱨᱮᱱ ᱢᱤᱫ ᱤᱧᱡᱤᱱᱤᱭᱟᱨᱤᱝ ᱠᱚᱲᱟ ᱚᱛᱩᱞ ᱥᱩᱵᱷᱟᱥᱟᱜ ᱠᱮᱥ ᱡᱚᱠᱷᱚᱱ ᱯᱟᱵᱽᱞᱤᱠ ᱥᱟᱢᱟᱝ ᱨᱮ ᱦᱮᱡ ᱮᱱᱟ, ᱤᱱᱟᱹ ᱛᱟᱭᱚᱢ ᱫᱤᱥᱚᱢ ᱨᱮᱱ ᱦᱚᱲᱟᱜ ᱢᱮᱫ ᱵᱩᱥᱟᱹᱲ ᱮᱱᱟ ᱟᱨ ᱫᱤᱥᱚᱢ ᱨᱮ ᱢᱮᱱᱥ ᱤᱥᱩᱥ ᱠᱚ ᱤᱫᱤ ᱠᱟᱛᱮ ᱢᱮᱱ ᱥᱴᱨᱤᱢ ᱨᱮ ᱯᱳᱭᱞᱳ ᱫᱷᱟᱣ ᱨᱟᱠᱟᱵ ᱮᱱᱟ᱾ ᱥᱚᱢᱟᱡᱽ ᱨᱮ ᱯᱨᱳᱜᱨᱮᱥᱤᱵᱷ ᱢᱟᱭᱤᱱᱰᱥᱮᱴ ᱟᱨ ᱯᱮᱴᱨᱤᱭᱟᱨᱠᱟᱞ ᱢᱟᱭᱤᱱᱰᱥᱮᱴ ᱵᱟᱨᱭᱟ ᱜᱮ ᱢᱤᱫ ᱥᱟᱶᱛᱮ ᱠᱳ ᱮᱠᱡᱤᱥᱴ ᱟᱭ᱾ ᱚᱱᱟᱛᱮ ᱠᱚᱲᱟ ᱦᱚᱯᱚᱱ ᱡᱩᱫᱤ ᱟᱭᱤᱡ ᱮᱨᱟ ᱵᱟᱝ ᱮ ᱡᱚᱵ ᱦᱚᱪᱚᱭᱟᱭ, ᱫᱮᱱ ᱯᱨᱳᱜᱨᱮᱥᱤᱵᱷ ᱩᱭᱦᱟᱹᱨ ᱵᱷᱟᱵᱽᱱᱟᱣᱟᱱ ᱦᱚᱲ ᱠᱚᱲᱟ ᱠᱚ ᱮᱠᱥᱮᱱᱮᱭᱟ ᱡᱮ ᱪᱟᱹᱠᱨᱤ ᱞᱟᱹᱜᱤᱫ ᱪᱮᱫᱟᱜ ᱮᱢ ᱟᱴᱚᱠᱮ ᱠᱟᱱᱟ᱾ ᱢᱮᱱᱠᱷᱟᱱ ᱛᱤᱨᱞᱟᱹ ᱦᱚᱯᱚᱱ ᱠᱚ ᱡᱩᱫᱤ ᱯᱷᱮᱢᱮᱞᱤ ᱤᱱᱠᱟᱢ ᱥᱮ ᱜᱷᱟᱨᱚᱸᱡᱽ ᱪᱟᱪᱞᱟᱣ ᱨᱮ ᱠᱟᱹᱣᱰᱤ ᱜᱚᱲᱚ ᱠᱚ ᱮᱢᱚᱜᱼᱟ ᱮᱱᱰ ᱟᱭᱤᱡ ᱦᱟᱥᱵᱮᱱᱰ ᱠᱷᱚᱱ ᱡᱟᱹᱥᱛᱤ ᱤᱱᱠᱟᱢ ᱦᱩᱭᱩᱜ ᱛᱟᱭᱟ, ᱩᱱᱫᱚ ᱯᱮᱴᱨᱤᱭᱟᱨᱠᱟᱞ ᱩᱭᱦᱟᱹᱨ ᱵᱷᱟᱵᱽᱱᱟᱣᱟᱱ ᱦᱚᱲ ᱠᱚᱲᱟ ᱠᱚ ᱢᱮᱛᱟᱭᱟ, "ᱞᱟᱡᱟᱣ ᱵᱟᱹᱱᱩᱜ ᱛᱟᱢᱟ? ᱟᱢᱤᱡ ᱮᱨᱟᱜ ᱴᱟᱠᱟ ᱛᱮᱢ ᱟᱹᱥᱩᱞᱚᱜ ᱠᱟᱱᱟ, ᱚᱠᱟ ᱞᱮᱠᱟᱱ ᱠᱚᱲᱟ ᱠᱟᱱᱟᱢ ᱭᱟ?" ᱱᱚᱣᱟ ᱤᱫᱤ ᱠᱟᱛᱮ ᱫᱚ ᱢᱤᱫᱴᱟᱝ ᱠᱟᱛᱷᱟ ᱜᱤᱧ ᱞᱟᱹᱭᱟ, ᱯᱨᱳᱜᱨᱮᱥᱤᱵᱷ ᱢᱟᱭᱤᱱᱰᱥᱮᱴ ᱨᱮᱱ ᱦᱚᱲ ᱟᱨ ᱯᱮᱴᱨᱤᱭᱟᱨᱠᱟᱞ ᱢᱟᱭᱤᱱᱰᱥᱮᱴ ᱨᱮᱱ ᱦᱚᱲ ᱚᱠᱚᱭ ᱦᱚᱸ ᱵᱟᱢ ᱠᱩᱥᱤ ᱦᱚᱪᱚ ᱫᱟᱲᱮᱭᱟᱠᱚᱣᱟ᱾ ᱟᱢ ᱫᱚ ᱟᱢᱟᱜ ᱩᱭᱦᱟᱹᱨ ᱵᱷᱟᱵᱽᱱᱟ ᱯᱨᱳᱜᱨᱮᱥᱤᱵᱷ ᱫᱚᱦᱚᱭ ᱛᱟᱢ, ᱪᱮᱫᱟᱜ ᱥᱮ ᱫᱤᱥᱚᱢ ᱨᱮᱱ ᱦᱚᱲ ᱫᱚ ᱜᱷᱟᱨᱚᱸᱡᱽ ᱪᱟᱪᱞᱟᱣ ᱞᱟᱹᱜᱤᱫ ᱠᱟᱹᱣᱰᱤ ᱜᱚᱲᱚ ᱫᱚ ᱵᱟᱝ ᱠᱚ ᱮᱢᱟᱢᱟ᱾ ᱟᱹᱰᱤ ᱦᱚᱲ ᱯᱮ ᱢᱚᱱᱮᱭᱟ ᱡᱮ ᱟᱵᱚᱣᱟᱜ ᱫᱤᱥᱚᱢ ᱨᱮᱱᱟᱜ ᱥᱚᱢᱟᱡᱽ ᱫᱚ ᱯᱮᱴᱨᱤᱭᱟᱨᱠᱟᱞ ᱥᱳᱥᱟᱭᱴᱤ ᱠᱟᱱᱟ, ᱢᱮᱱᱫᱚ ᱯᱩᱨᱩᱥᱛᱟᱱᱛᱨᱤᱠ ᱥᱚᱢᱟᱡᱽ ᱠᱟᱱᱟ᱾ ᱡᱷᱚᱛᱚ ᱡᱟᱭᱜᱟ ᱨᱮᱜᱮ ᱠᱚᱲᱟ ᱠᱚᱣᱟᱜ ᱨᱚᱲ ᱟᱨ ᱠᱟᱹᱢᱤ ᱨᱮᱱᱟᱜ ᱫᱟᱣ ᱢᱮᱱᱟᱜ ᱛᱟᱠᱚᱣᱟ᱾ ᱟᱨ ᱱᱚᱝᱠᱟᱱ ᱢᱤᱥᱠᱚᱱᱥᱮᱯᱥᱚᱱ ᱠᱷᱟᱹᱛᱤᱨ ᱜᱮ ᱡᱟᱹᱱᱤᱡ ᱪᱚ ᱢᱮᱱᱥ ᱠᱚ ᱪᱮᱛᱟᱱ ᱦᱩᱭ ᱟᱠᱟᱱ ᱦᱮᱨᱮᱥᱢᱮᱱᱴ, ᱠᱨᱩᱭᱮᱞᱤᱴᱤ, ᱥᱮᱠᱥᱩᱣᱟᱞ ᱮᱵᱤᱭᱩᱥ ᱠᱚ ᱯᱨᱤᱵᱷᱮᱱᱴ ᱞᱟᱹᱜᱤᱫ ᱠᱳᱱᱳ ᱟᱭᱤᱱ ᱥᱮ ᱞᱚ ᱜᱮ ᱵᱟᱹᱱᱩᱜ ᱟᱠᱟᱫᱟ᱾ ᱢᱤᱫᱴᱟᱝ ᱨᱤᱯᱳᱨᱴ ᱠᱷᱚᱱ ᱵᱟᱰᱟᱭ ᱧᱟᱢᱚᱜ ᱠᱟᱱᱟ ᱡᱮ ᱛᱤᱨᱞᱟᱹ ᱦᱚᱯᱚᱱ ᱠᱚᱫᱚ ᱟᱠᱚᱣᱟᱜ ᱯᱟᱨᱥᱚᱱᱟᱞ ᱯᱨᱚᱵᱞᱮᱢ, ᱤᱢᱳᱥᱚᱱᱥ ᱥᱮᱭᱟᱨ ᱟᱠᱚ ᱟᱠᱚᱨᱮᱱ ᱜᱟᱛᱮ ᱠᱚ ᱥᱟᱶ᱾ ᱢᱮᱱᱠᱷᱟᱱ ᱠᱚᱲᱟ ᱦᱚᱯᱚᱱ ᱠᱚᱫᱚ ᱟᱠᱚᱣᱟᱜ ᱯᱨᱚᱵᱞᱮᱢᱥ ᱮᱱᱰ ᱤᱢᱳᱥᱚᱱᱥ ᱠᱚ ᱜᱟᱛᱮ ᱠᱚ ᱥᱟᱶ ᱵᱟᱝ ᱠᱚ ᱥᱮᱭᱟᱨ ᱜᱮᱭᱟ᱾ ᱜᱟᱛᱮ ᱥᱟᱞᱟᱜ ᱠᱚ ᱧᱟᱯᱟᱢ ᱞᱮᱱᱠᱷᱟᱱ ᱜᱮ ᱠᱤᱪᱷᱩ ᱜᱟᱱ ᱠᱚᱢᱚᱱ ᱮᱠᱴᱤᱵᱷᱤᱴᱤᱥ ᱠᱚ ᱠᱚᱨᱟᱣ ᱜᱮᱭᱟ, ᱡᱮᱞᱮᱠᱟ ᱠᱷᱮᱞ, ᱢᱤᱫ ᱥᱟᱶᱛᱮ ᱯᱟᱹᱣᱨᱟᱹ ᱧᱩ, ᱢᱩᱵᱷᱤ ᱧᱮᱞ᱾ ᱱᱚᱰᱮ ᱠᱩᱠᱞᱤ ᱦᱩᱭᱩᱜ ᱠᱟᱱᱟ, ᱠᱚᱲᱟ ᱠᱚᱫᱚ ᱪᱮᱫᱟᱜ ᱟᱠᱚᱣᱟᱜ ᱯᱟᱨᱥᱚᱱᱟᱞ ᱯᱨᱚᱵᱞᱮᱢᱥ ᱠᱚ ᱵᱟᱝ ᱠᱚ ᱥᱮᱭᱟᱨ ᱜᱮᱭᱟ? ᱪᱮᱫᱟᱜ ᱥᱮ ᱱᱚᱣᱟ ᱛᱟᱭᱚᱢ ᱨᱮ ᱟᱹᱰᱤ ᱢᱟᱨᱟᱝ ᱤᱱᱴᱟᱨᱱᱮᱞ ᱰᱟᱨᱠ ᱪᱩᱠᱩ ᱠᱟᱛᱮ ᱢᱮᱱᱟᱜ ᱟᱠᱟᱫᱟ᱾ ᱫᱩᱠ ᱥᱮᱭᱟᱨ ᱞᱮᱱᱠᱷᱟᱱ ᱜᱮᱛᱚ ᱥᱚᱯᱷᱴ ᱢᱚᱱᱮ ᱡᱤᱣᱤᱭᱟᱱ ᱦᱚᱲᱮᱢ ᱦᱩᱭ ᱜᱚᱫᱚᱜᱼᱟ᱾ ᱡᱩᱫᱤ ᱡᱟᱦᱟᱸ ᱛᱤᱥ ᱡᱚᱴᱟᱣ ᱠᱚ ᱥᱟᱢᱟᱝ ᱨᱮ ᱨᱟᱜ ᱞᱮᱱᱠᱷᱟᱱ ᱡᱷᱚᱛᱚ ᱠᱚ ᱞᱟᱸᱫᱟ ᱟᱢᱟ ᱟᱨ ᱢᱟᱡᱟᱠ ᱠᱚ ᱩᱲᱟᱹᱣ ᱛᱟᱢᱟ, ᱢᱮᱛᱟᱢᱟᱠᱚ, "ᱠᱩᱲᱤ ᱞᱮᱠᱟ ᱪᱮᱫᱟᱜ ᱮᱢ ᱟᱰᱨᱟᱜ ᱠᱟᱱᱟᱭᱟ?" ᱟᱨ ᱱᱚᱣᱟ ᱠᱷᱟᱹᱛᱤᱨ ᱜᱮ ᱢᱮᱠᱥᱤᱢᱟᱢ ᱠᱚᱲᱟ ᱠᱚ ᱟᱠᱚᱣᱟᱜ ᱚᱲᱟᱜ ᱨᱮᱱ ᱦᱚᱲ ᱡᱟᱦᱟᱸᱭ ᱠᱚᱠᱚ ᱜᱚᱡ ᱜᱩᱨ ᱞᱮᱱᱠᱷᱟᱱ ᱢᱚᱱᱮ ᱵᱷᱤᱛᱤᱨ ᱨᱮᱠᱚ ᱵᱟᱡᱟᱜ ᱨᱮᱦᱚᱸ ᱢᱮᱫ ᱫᱟᱜ ᱫᱚ ᱵᱟᱝ ᱡᱚᱨᱚᱜ ᱛᱟᱠᱚᱣᱟ᱾ ᱟᱪᱪᱷᱟ, ᱟᱯᱮ ᱟᱹᱰᱤ ᱦᱚᱲ ᱜᱮᱯᱮ ᱟᱸᱡᱚᱢ ᱟᱠᱟᱫ ᱛᱟᱵᱚᱱᱟ ᱡᱮ ᱛᱤᱨᱞᱟᱹ ᱦᱚᱯᱚᱱ ᱠᱚᱫᱚ ᱦᱟᱣᱩᱥ ᱣᱟᱭᱤᱯ ᱠᱚ ᱦᱩᱭ ᱫᱟᱲᱮᱭᱟᱜᱼᱟ, ᱵᱟᱴ ᱦᱟᱣᱩᱥ ᱦᱟᱥᱵᱮᱱᱰ ᱛᱤᱥ ᱦᱚᱸᱯᱮ ᱟᱸᱡᱚᱢ ᱟᱠᱟᱫᱟ ᱠᱤ? ᱥᱮᱫᱟᱭ ᱠᱷᱚᱱ ᱜᱮ ᱢᱮᱞ ᱟᱨ ᱯᱷᱤᱢᱮᱞ ᱮᱢᱚᱱ ᱠᱟᱛᱮ ᱠᱚ ᱦᱟᱹᱴᱤᱧ ᱟᱠᱟᱫ ᱵᱚᱱᱟ ᱠᱤ ᱠᱤᱪᱷᱩ ᱜᱟᱱ ᱠᱟᱹᱢᱤ ᱥᱮ ᱡᱚᱵ ᱫᱚ ᱠᱷᱟᱹᱞᱤ ᱛᱤᱨᱞᱟᱹ ᱦᱚᱯᱚᱱ ᱠᱚᱜᱮ ᱠᱚ ᱥᱚᱵᱷᱟᱜᱼᱟ᱾ ᱠᱚᱲᱟ ᱠᱚᱫᱚ ᱦᱟᱨᱰ ᱣᱟᱨᱠ, ᱤᱱᱠᱟᱢ ᱵᱮᱜᱚᱨ ᱮᱴᱟᱜ ᱠᱳᱱᱳ ᱰᱟᱦᱟᱨ ᱜᱮ ᱵᱟᱹᱱᱩᱜ ᱛᱟᱠᱚᱣᱟ᱾ ᱵᱮᱨᱳᱡᱽᱜᱟᱨ ᱫᱚ ᱢᱤᱫᱴᱟᱝ ᱠᱚᱲᱟ ᱴᱷᱮᱱ ᱟᱹᱰᱤ ᱢᱟᱨᱟᱝ ᱯᱟᱯ ᱠᱟᱱᱟ᱾ ᱚᱠᱚᱭ ᱠᱩᱲᱤ ᱦᱚᱸ ᱟᱢ ᱥᱟᱞᱟᱜ ᱵᱟᱝ ᱠᱚ ᱫᱩᱞᱟᱹᱲᱟ, ᱟᱢ ᱵᱟᱯᱞᱟ ᱞᱟᱹᱜᱤᱫ ᱚᱠᱚᱭ ᱠᱩᱲᱤ ᱦᱚᱸ ᱵᱟᱝ ᱠᱚ ᱞᱟᱦᱟᱜᱼᱟ᱾ ᱜᱟᱛᱮ ᱠᱚ, ᱮᱨᱮᱧᱡᱽ ᱢᱮᱨᱮᱡᱽ ᱨᱮ ᱱᱚᱝᱠᱟ ᱦᱚᱸ ᱧᱮᱞ ᱦᱩᱭ ᱠᱟᱱᱟ, ᱢᱤᱫᱴᱟᱝ ᱪᱟᱹᱠᱨᱤᱭᱟᱱ ᱠᱚᱲᱟ ᱫᱚ ᱵᱮᱨᱳᱡᱽᱜᱟᱨ 10th ᱯᱟᱥ ᱠᱩᱲᱤ ᱵᱟᱯᱞᱟ ᱫᱟᱲᱮᱭᱟᱭᱟ, ᱢᱮᱱᱠᱷᱟᱱ ᱢᱤᱫᱴᱟᱝ ᱪᱟᱹᱠᱨᱤᱭᱟᱱ ᱠᱩᱲᱤ ᱫᱚ ᱛᱤᱥ ᱦᱚᱸ ᱵᱮᱨᱳᱡᱽᱜᱟᱨ 10th ᱯᱟᱥ ᱠᱚᱲᱟ ᱥᱟᱞᱟᱜ ᱵᱟᱝ ᱮ ᱵᱟᱯᱞᱟᱜᱼᱟᱭ᱾ ᱠᱤᱪᱷᱩ ᱠᱤᱪᱷᱩ ᱯᱮᱨᱮᱱᱴᱥ ᱫᱚ ᱱᱚᱝᱠᱟ ᱦᱚᱸ ᱟᱠᱚᱨᱮᱱ ᱠᱩᱲᱤ ᱜᱤᱫᱽᱨᱟᱹ ᱠᱚ ᱥᱤᱠᱷᱟᱹᱣ ᱠᱚᱣᱟ, ᱵᱷᱟᱜᱮ ᱡᱚᱵ ᱵᱟᱞᱟ ᱠᱤᱥᱟᱹᱬ ᱚᱲᱟᱜ ᱨᱮᱱ ᱠᱚᱲᱟ ᱧᱮᱞ ᱠᱟᱛᱮ ᱨᱤᱞᱮᱥᱚᱱᱥᱤᱯ ᱨᱮ ᱪᱟᱞᱟᱜ ᱢᱮ, ᱛᱟᱦᱚᱞᱮ ᱠᱷᱟᱱ ᱟᱢᱟᱜ ᱥᱟᱹᱜᱟᱹᱭ ᱞᱮ ᱢᱟᱱᱟᱣ ᱛᱟᱢᱟ᱾ ᱢᱤᱫᱴᱟᱝ ᱨᱤᱯᱳᱨᱴ ᱠᱷᱚᱱ ᱛᱚ ᱱᱚᱣᱟ ᱦᱚᱸ ᱵᱟᱰᱟᱭ ᱧᱟᱢ ᱠᱟᱱᱟ ᱡᱮ ᱵᱷᱟᱨᱚᱛ ᱫᱤᱥᱚᱢ ᱨᱮ ᱡᱟᱹᱥᱛᱤ ᱠᱚᱲᱟ ᱪᱮᱫᱟᱜ ᱞᱮᱴ ᱛᱮᱠᱚ ᱵᱟᱯᱞᱟᱜᱼᱟ᱾ ᱠᱟᱨᱚᱱ ᱫᱚ ᱦᱩᱭᱩᱜ ᱠᱟᱱᱟ ᱯᱷᱤᱠᱥᱰ ᱤᱱᱠᱟᱢ ᱵᱟᱹᱱᱩᱜ ᱛᱟᱠᱚᱣᱟ ᱟᱨ ᱵᱮᱨᱳᱡᱽᱜᱟᱨ ᱠᱷᱟᱹᱛᱤᱨ᱾ ᱟᱹᱰᱤ ᱚᱠᱛᱚ ᱱᱚᱝᱠᱟ ᱦᱚᱸ ᱧᱮᱞ ᱦᱩᱭ ᱠᱟᱱᱟ, ᱠᱚᱲᱟ ᱠᱩᱲᱤ ᱨᱤᱞᱮᱥᱚᱱᱥᱤᱯ ᱨᱮ ᱛᱟᱦᱮᱱ ᱚᱠᱛᱚ ᱢᱮᱠᱥᱤᱢᱟᱢ ᱴᱟᱭᱤᱢᱥ ᱜᱮ ᱠᱩᱲᱤ ᱟᱠᱚᱨᱮᱱ ᱵᱚᱭᱯᱷᱨᱮᱱᱰ ᱪᱮᱛᱟᱱ ᱯᱨᱮᱥᱟᱨ ᱠᱚ ᱜᱤᱰᱤᱭᱟ, ᱱᱚᱣᱟ ᱞᱟᱹᱭ ᱠᱟᱛᱮ, "ᱡᱟᱦᱟᱱᱟᱜ ᱠᱚᱨᱟᱣ ᱢᱮ, ᱞᱚᱜᱚᱱ ᱡᱚᱵ ᱧᱟᱢ ᱢᱮ, ᱵᱟᱝᱠᱷᱟᱱ ᱟᱞᱮ ᱚᱲᱟᱜ ᱦᱚᱲ ᱮᱴᱟᱜ ᱦᱚᱲ ᱴᱷᱮᱱ ᱠᱚ ᱡᱟᱶᱟᱭᱤᱧᱟ᱾" ᱱᱚᱣᱟ ᱡᱮ ᱛᱤᱱᱟᱹᱜ ᱢᱟᱨᱟᱝ ᱯᱨᱮᱥᱟᱨ ᱠᱟᱱᱟ, ᱚᱱᱟ ᱫᱚ ᱩᱱᱤ ᱜᱮ ᱵᱟᱲᱟᱭᱟ ᱡᱟᱦᱟᱸᱭ ᱠᱚᱲᱟ ᱱᱚᱝᱠᱟ ᱠᱚ ᱢᱮᱱ ᱠᱟᱣᱫᱮᱭᱟ᱾ ᱟᱫᱚ ᱤᱧᱟᱹᱜ ᱠᱟᱛᱷᱟ ᱫᱚ ᱦᱩᱭᱩᱜ ᱠᱟᱱᱟ, ᱱᱚᱝᱠᱟᱱ ᱥᱤᱪᱩᱭᱮᱥᱚᱱ ᱨᱮ ᱤᱱᱠᱟᱢ ᱫᱚ ᱪᱮᱫᱟᱜ ᱠᱷᱟᱹᱞᱤ ᱠᱚᱲᱟ ᱜᱮ ᱠᱚᱨᱟᱣ ᱦᱩᱭᱩᱜ ᱛᱟᱭᱟ? ᱠᱩᱲᱤ ᱫᱚ ᱪᱮᱫᱟᱜ ᱤᱱᱠᱟᱢ ᱨᱮᱱᱟᱜ ᱨᱮᱥᱯᱚᱱᱥᱤᱵᱤᱞᱤᱴᱤ ᱵᱟᱝ ᱠᱚ ᱦᱟᱛᱟᱣᱟ? ᱢᱩᱪᱟᱹᱫ ᱨᱮ ᱱᱚᱣᱟ ᱜᱤᱧ ᱞᱟᱹᱭᱟ, ᱠᱚᱲᱟ ᱠᱩᱲᱤ ᱵᱷᱮᱫᱟᱵᱷᱮᱫ ᱵᱟᱝ ᱠᱟᱛᱮ ᱵᱟᱱᱟᱨ ᱡᱮᱱᱰᱟᱨ ᱜᱮ ᱤᱠᱩᱭᱮᱞ ᱨᱮᱥᱯᱚᱱᱥᱤᱵᱤᱞᱤᱴᱤ ᱦᱟᱛᱟᱣ ᱞᱟᱹᱠᱛᱤ ᱠᱟᱱᱟ᱾ ᱠᱷᱟᱹᱞᱤ ᱠᱚᱲᱟ ᱠᱚᱜᱮ ᱠᱚ ᱤᱱᱠᱟᱢᱟ, ᱱᱚᱝᱠᱟᱱ ᱵᱟᱹᱲᱤᱡ ᱩᱭᱦᱟᱹᱨ ᱵᱷᱟᱵᱽᱱᱟ ᱫᱚ ᱵᱚᱦᱚᱜ ᱠᱷᱚᱱ ᱩᱰᱩᱠ ᱞᱟᱹᱠᱛᱤ ᱠᱟᱱ ᱛᱟᱵᱚᱱᱟ᱾ ᱟᱨ ᱠᱩᱲᱤᱭᱟᱜ ᱴᱟᱠᱟ ᱛᱮ ᱵᱟᱹᱧ ᱟᱹᱥᱩᱞᱚᱜᱼᱟ, ᱱᱚᱝᱠᱟᱱ ᱩᱭᱦᱟᱹᱨ ᱵᱷᱟᱵᱽᱱᱟ ᱦᱚᱸ ᱠᱚᱲᱟ ᱠᱚᱣᱟᱜ ᱢᱟᱭᱤᱱᱰᱥᱮᱴ ᱠᱷᱚᱱ ᱩᱰᱩᱠ ᱞᱟᱹᱠᱛᱤ ᱠᱟᱱ ᱛᱟᱵᱚᱱᱟ᱾ ᱟᱨ ᱠᱟᱯᱤᱞ ᱠᱤᱱ ᱢᱩᱫᱽᱨᱮ ᱵᱟᱨ ᱦᱚᱲ ᱜᱮ ᱤᱱᱠᱟᱢ ᱨᱮᱱᱟᱜ ᱰᱟᱦᱟᱨ ᱯᱟᱸᱡᱟ ᱞᱟᱹᱠᱛᱤᱭᱟ᱾ ᱠᱷᱟᱹᱞᱤ ᱢᱤᱫ ᱦᱚᱲ ᱪᱮᱛᱟᱱ ᱯᱨᱮᱥᱟᱨ ᱠᱨᱤᱭᱮᱴ ᱩᱪᱤᱛ ᱵᱟᱝ ᱠᱟᱱᱟ᱾ ᱥᱟᱱᱟᱢ ᱯᱮᱨᱮᱱᱴᱥ ᱠᱚᱴᱷᱮᱱ ᱢᱤᱫᱴᱟᱝ ᱨᱤᱠᱩᱭᱮᱥᱴ ᱛᱟᱦᱮᱱ ᱠᱟᱱᱟ, ᱧᱮᱞ ᱧᱮᱯᱮᱞ ᱨᱮ ᱠᱚᱲᱟ ᱜᱤᱫᱽᱨᱟᱹ ᱛᱤᱱᱟᱹᱜ ᱢᱟᱱᱛᱷᱞᱤ ᱤᱱᱠᱟᱢ ᱛᱟᱭ, ᱚᱱᱟ ᱵᱟᱝ ᱞᱮᱠᱷᱟ ᱡᱚᱠᱷᱟ ᱠᱟᱛᱮ ᱠᱚᱲᱟ ᱠᱮᱨᱮᱠᱴᱟᱨ ᱞᱮᱠᱷᱟ ᱡᱚᱠᱷᱟᱭ ᱛᱟᱭ ᱯᱮ᱾ ᱵᱟᱝᱠᱷᱟᱱ ᱠᱳᱴᱤ ᱠᱳᱴᱤ ᱴᱟᱠᱟ ᱛᱚ ᱢᱟᱨᱟᱝ ᱢᱟᱨᱟᱝ ᱯᱷᱨᱚᱰ ᱠᱩᱢᱵᱽᱲᱩ ᱠᱚᱴᱷᱮᱱ ᱦᱚᱸ ᱢᱮᱱᱟᱜ ᱟᱠᱟᱫᱟ᱾ ᱩᱭᱦᱟᱹᱨ ᱵᱷᱟᱵᱽᱱᱟ ᱪᱮᱧᱡᱽ ᱛᱟᱵᱚᱱ ᱯᱮ, ᱛᱚᱵᱮᱭᱮᱱᱟ ᱥᱚᱢᱟᱡᱽ ᱪᱮᱧᱡᱚᱜ ᱛᱟᱵᱚᱱᱟ᱾ ᱟᱨ ᱢᱤᱫᱴᱟᱝ ᱤᱢᱯᱚᱨᱴᱮᱱᱴ ᱠᱟᱛᱷᱟᱧ ᱞᱟᱹᱭᱟ, ᱫᱤᱥᱚᱢ ᱨᱮᱱ ᱡᱷᱚᱛᱚ ᱛᱤᱨᱞᱟᱹ ᱦᱚᱸ ᱵᱟᱝ ᱠᱚ ᱵᱟᱹᱲᱤᱡᱼᱟ ᱟᱨ ᱡᱷᱚᱛᱚ ᱠᱚᱲᱟ ᱦᱚᱸ ᱵᱟᱝ ᱠᱚ ᱯᱷᱨᱚᱰ ᱜᱮᱭᱟ᱾ ᱢᱤᱫ ᱵᱟᱨᱭᱟ ᱮᱠᱡᱟᱢᱯᱮᱞ ᱧᱮᱞᱛᱮ ᱯᱩᱨᱟᱹ ᱡᱮᱱᱰᱟᱨ ᱜᱮ ᱫᱩᱥᱟᱹᱣ ᱩᱪᱤᱛ ᱵᱟᱝ ᱠᱟᱱᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱚᱠᱚᱭ ᱚᱠᱟ ᱞᱮᱠᱟ ᱯᱮ ᱵᱩᱡᱽ ᱠᱮᱫᱟ, ᱞᱟᱛᱟᱨ ᱨᱮ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ᱾ ᱟᱨ ᱵᱷᱤᱰᱤᱭᱳ ᱯᱮ ᱠᱩᱥᱤ ᱠᱟᱜ ᱠᱷᱟᱱ ᱥᱮᱭᱟᱨ ᱫᱚ ᱟᱞᱚ ᱯᱮ ᱦᱤᱲᱤᱧ ᱛᱟᱵᱚᱱᱟ᱾